ᱤᱧ ᱥᱩᱱᱫᱚᱨ ᱦᱮᱢᱵᱨᱚᱢ, ᱩᱲᱤᱥᱥᱟ ᱯᱚᱱᱚᱛ, ᱵᱷᱚᱸᱡᱽ ᱫᱤᱥᱚᱢ᱾ ᱛᱮᱦᱮᱧ ᱫᱚ ᱵᱤᱥᱠᱚᱨᱢᱟ ᱵᱚᱸᱜᱟ ᱵᱟᱲᱟᱭᱮᱫᱼᱟ ᱠᱚ ᱦᱚᱲ ᱠᱚ, ᱦᱤᱱᱫᱩ ᱫᱷᱚᱨᱚᱢ ᱨᱤᱱ ᱦᱚᱲ ᱠᱚ᱾ ᱪᱮᱫᱟᱜ ᱵᱟᱠᱚ ᱵᱚᱸᱜᱟᱭᱟ ᱢᱟᱥᱮ? ᱚᱱᱟ ᱫᱚ ᱟᱠᱚᱣᱟᱜ ᱵᱚᱸᱜᱟ ᱵᱩᱨᱩ ᱠᱟᱱᱟ᱾ ᱦᱩᱭᱱᱟ᱾ ᱟᱫᱚ ᱱᱚᱣᱟ ᱠᱟᱛᱷᱟ ᱜᱮ ᱤᱧ ᱢᱤᱫᱴᱟᱝ ᱜᱚᱢᱠᱮ ᱠᱩᱞᱤᱧ ᱠᱟᱱ ᱛᱟᱦᱮᱸᱱᱟ, "ᱜᱚᱢᱠᱮ, ᱟᱹᱞᱤᱧᱟᱜ ᱦᱚᱸ ᱯᱮᱭᱟ ᱯᱩᱱᱭᱟ ᱜᱟᱹᱰᱤ ᱢᱮᱱᱟᱜᱼᱟ, ᱚᱱᱟ ᱵᱤᱪ ᱨᱮ ᱴᱨᱟᱠᱴᱚᱨ ᱵᱟᱨᱭᱟ ᱢᱮᱱᱟᱜᱼᱟ, ᱵᱚᱞᱮᱨᱳ ᱢᱮᱱᱟᱜᱼᱟ, ᱟᱨᱦᱚᱸ ᱵᱟᱭᱤᱠ ᱯᱮᱭᱟ ᱢᱮᱱᱟᱜᱼᱟ, ᱥᱟᱭᱠᱮᱞ ᱠᱚᱢᱟ ᱢᱮᱱᱟᱜᱼᱟ, ᱤᱧ ᱚᱠᱟ ᱞᱮᱠᱟᱧ ᱵᱚᱸᱜᱟ ᱵᱩᱨᱩᱭᱟ? ᱵᱤᱥᱠᱚᱨᱢᱟ ᱵᱚᱸᱜᱟ ᱢᱟ ᱵᱟᱭ ᱜᱟᱱᱚᱜᱼᱟ, ᱪᱮᱞᱮᱱ ᱟᱯᱮ ᱛᱚᱨᱟ ᱠᱚᱯᱮ ᱢᱮᱱᱮᱫ ᱛᱟᱵᱚᱱᱟ, ᱮᱱᱠᱷᱟᱱ ᱤᱧ ᱵᱤᱥᱠᱚᱨᱢᱟ ᱚᱠᱟ ᱞᱮᱠᱟᱧ ᱵᱚᱸᱜᱟᱭᱟ?" ᱟᱫᱚᱧ ᱢᱮᱛᱟᱭ ᱠᱟᱱᱟ, "ᱵᱤᱥᱠᱚᱨᱢᱟ ᱵᱚᱸᱜᱟ ᱥᱟᱱᱟᱭᱮᱫ ᱢᱮᱭᱟ? ᱡᱩᱫᱤ ᱟᱢ ᱵᱤᱥᱠᱚᱨᱢᱟ ᱵᱚᱸᱜᱟ ᱥᱟᱱᱟᱭᱮᱫ ᱢᱮᱭᱟ, ᱚᱱᱟ ᱵᱚᱫᱚᱞ ᱫᱚ ᱤᱧ ᱵᱟᱵᱟᱣᱟᱜ ᱢᱩᱴᱷᱟᱹᱱ ᱵᱚᱸᱜᱟᱭ ᱢᱮ᱾ ᱤᱧ ᱵᱟᱵᱟ ᱥᱟᱝᱠᱷᱚ ᱦᱟᱲᱟᱢ, ᱥᱟᱝᱠᱷᱚ ᱧᱩᱛᱩᱢᱮᱭᱟ, ᱩᱱᱤᱭᱟᱜ ᱢᱩᱴᱷᱟᱹᱱ ᱵᱚᱸᱜᱟᱭ ᱢᱮ᱾ ᱱᱚᱣᱟ ᱠᱷᱟᱹᱛᱤᱨ ᱤᱧ ᱵᱟᱵᱟᱣᱟᱜ ᱢᱩᱴᱷᱟᱹᱱ ᱵᱚᱸᱜᱟᱭ ᱢᱮ, ᱤᱧ ᱵᱟᱵᱟ ᱥᱮᱵᱟ ᱛᱤᱧ ᱰᱮᱵᱷᱞᱚᱯ ᱟᱠᱟᱫᱼᱟ᱾" ᱦᱩᱭᱱᱟ᱾ ᱟᱨ ᱩᱱᱤ ᱫᱚ ᱮᱴᱟᱜ ᱦᱚᱲᱤᱡ ᱵᱚᱸᱜᱟ ᱠᱟᱱᱟᱭ, ᱮᱴᱟᱜ ᱡᱟᱹᱛᱤ ᱨᱤᱱᱤᱡ ᱵᱚᱸᱜᱟ ᱠᱟᱱ ᱛᱟᱠᱚᱣᱟᱭ, ᱦᱚᱲ ᱠᱟᱱ ᱛᱟᱠᱚᱣᱟᱭ, ᱢᱟᱱᱮ ᱦᱟᱯᱲᱟᱢ ᱠᱟᱱ ᱛᱟᱠᱚᱣᱟᱭ, ᱯᱩᱨᱩᱫᱷᱩᱞ ᱠᱟᱱ ᱛᱟᱠᱚᱣᱟᱭ, ᱟᱹᱜᱤᱞ ᱦᱟᱯᱲᱟᱢ ᱠᱟᱱ ᱛᱟᱠᱚᱣᱟᱭ ᱩᱱᱤ ᱵᱤᱥᱠᱚᱨᱢᱟ ᱦᱟᱲᱟᱢ ᱫᱚ᱾ ᱩᱱᱤ ᱵᱤᱥᱠᱚᱨᱢᱟ ᱦᱟᱲᱟᱢ ᱟᱠᱚᱭᱤᱡ ᱯᱩᱨᱩᱫᱷᱩᱞ ᱠᱟᱱᱟᱭ, ᱟᱵᱚᱭᱤᱡ ᱫᱚ ᱵᱟᱝ᱾ ᱟᱫᱚᱧ ᱢᱮᱛᱟᱭ ᱠᱟᱱᱟ, "ᱤᱧ ᱵᱟᱵᱟᱣᱟᱜ ᱢᱩᱴᱷᱟᱹᱱ ᱥᱮᱵᱟᱭ ᱢᱮ᱾" ᱩᱱᱤ ᱢᱮᱱ ᱠᱮᱜᱼᱟᱭ, "ᱥᱟᱨ, ᱚᱱᱟ ᱫᱚ ᱚᱠᱟ ᱞᱮᱠᱟ?" ᱦᱳᱭ, ᱤᱧ ᱵᱟᱵᱟ ᱥᱮᱵᱟ ᱫᱮᱵᱟ ᱠᱟᱛᱮ ᱤᱧᱟᱹᱜ ᱵᱚᱞᱮᱨᱳ ᱢᱮᱱᱟᱜᱼᱟ, ᱯᱮᱭᱟ ᱯᱩᱱᱭᱟᱹ ᱜᱟᱹᱰᱤ ᱢᱮᱱᱟᱜᱼᱟ, ᱵᱟᱭᱤᱠ ᱢᱮᱱᱟᱜᱼᱟ, ᱟᱨᱦᱚᱸ ᱥᱟᱭᱠᱮᱞ ᱠᱚᱦᱚᱸ ᱢᱮᱱᱟᱜᱼᱟ, ᱢᱟᱨᱟᱝ ᱠᱚᱧ ᱚᱲᱟᱜ ᱠᱮᱜᱼᱟ, ᱚᱱᱟ ᱛᱮᱜᱮᱧ ᱰᱮᱵᱷᱞᱚᱯᱮᱜᱼᱟ, ᱢᱤᱫ ᱵᱟᱨ ᱯᱩᱭᱥᱟᱹᱧ ᱧᱟᱢᱮᱜᱼᱟ᱾ ᱪᱮᱠᱟᱛᱮ? ᱤᱧ ᱵᱟᱵᱟ ᱥᱮᱵᱟᱛᱮ᱾ ᱛᱚ ᱟᱢ ᱦᱚᱸ ᱤᱧ ᱵᱟᱵᱟ ᱥᱮᱵᱟᱭᱮᱢ ᱥᱮ᱾ ᱤᱧ ᱵᱟᱵᱟ ᱵᱷᱤᱛᱟᱹᱨ ᱨᱮ ᱦᱟᱺᱰᱤ ᱵᱚᱸᱜᱟᱭ ᱢᱮ, ᱤᱧ ᱵᱟᱵᱟ ᱢᱟᱱᱮ ᱢᱤᱫ ᱠᱚᱪᱟ ᱠᱷᱚᱱ ᱥᱮᱫ ᱨᱮ ᱢᱟᱨᱟᱝ ᱠᱚᱧ ᱢᱮᱲᱦᱚ ᱵᱮᱱᱟᱣ ᱠᱟᱛᱮ ᱮᱠᱫᱚᱢ ᱯᱩᱨᱟᱹ ᱥᱮᱵᱟ ᱫᱮᱵᱟᱭᱮᱢ, ᱥᱚᱱᱟ ᱨᱩᱯᱟᱹ ᱛᱮ 1.5-2 ᱞᱟᱠᱷ ᱞᱟᱜᱟ ᱠᱷᱚᱨᱪᱚᱭ ᱢᱮ, ᱥᱚᱱᱟ ᱨᱩᱯᱟᱹ ᱛᱮ ᱥᱟᱡᱟᱣ ᱠᱟᱭ ᱢᱮ, ᱟᱢ ᱦᱚᱸᱢ ᱰᱮᱵᱷᱞᱚᱯᱟ᱾ ᱚᱱᱠᱟᱧ ᱢᱮᱛᱟᱭ ᱠᱟᱱᱟ᱾ ᱟᱫᱚ ᱢᱮᱱᱟ, "ᱥᱟᱨ, ᱟᱹᱵᱤᱱᱤᱡ ᱵᱟᱵᱟ ᱪᱮ ᱵᱷᱤᱛᱟᱹᱨ ᱨᱮᱞᱮ ᱵᱚᱸᱜᱟᱭᱟ, ᱚᱱᱟ ᱢᱟ ᱵᱟᱭ ᱜᱟᱱᱚᱜᱼᱟ ᱪᱮ?" ᱪᱮᱫᱟᱜ ᱵᱟᱭ ᱜᱟᱱᱚᱜᱼᱟ? ᱩᱱᱤ ᱵᱤᱥᱥᱚᱠᱚᱨᱢᱟ ᱦᱟᱲᱟᱢ ᱠᱷᱟᱱᱮᱢ ᱵᱚᱸᱜᱟ ᱦᱟᱭ ᱠᱟᱱᱟ, ᱟᱢᱟᱜ ᱨᱟᱪᱟᱨᱮ, ᱟᱢᱟᱜ ᱚᱲᱟᱜ ᱨᱮ, ᱟᱢᱟᱜ ᱫᱩᱣᱟᱹᱨ ᱨᱮ, ᱟᱢᱟᱜ ᱡᱚᱛᱚ ᱨᱚᱠᱚᱢ ᱴᱷᱟᱶ ᱨᱮ, ᱟᱨ ᱤᱧ ᱵᱟᱵᱟ ᱠᱷᱟᱱ ᱪᱮᱫᱟᱜ ᱵᱟᱭ ᱜᱟᱱᱚᱜᱼᱟ? ᱩᱱᱤ ᱵᱤᱥᱠᱚᱨᱢᱟ ᱟᱢ ᱪᱮᱫ ᱮ ᱮᱢ ᱟᱠᱟᱣᱟᱫ ᱢᱮᱭᱟ? ᱟᱢᱟᱜ ᱯᱟᱠᱮᱴ ᱠᱷᱚᱱᱟᱜ ᱯᱩᱭᱥᱟᱹ ᱛᱮ ᱜᱟᱹᱰᱤᱢ ᱠᱤᱨᱤᱧ ᱠᱮᱜᱼᱟ, ᱠᱷᱟᱨᱟᱯ ᱞᱮᱱᱠᱷᱟᱱᱮᱢ ᱠᱤᱨᱤᱧ ᱡᱩᱛᱨᱟᱹᱣ ᱦᱚᱪᱚᱭᱮᱜᱼᱟ ᱟᱢᱜᱮ᱾ ᱟᱢᱟᱜ ᱯᱚᱠᱮᱴ ᱠᱷᱚᱱᱟᱜ ᱯᱩᱭᱥᱟᱹ ᱩᱰᱩᱠ ᱠᱟᱛᱮ ᱥᱩᱱᱩᱢᱮᱢ ᱫᱩᱞᱮᱜᱼᱟ ᱟᱨᱮᱢ ᱞᱟᱲᱟᱣᱮᱜᱼᱟ ᱟᱢᱜᱮ᱾ ᱩᱱᱤ ᱵᱤᱥᱠᱚᱨᱢᱟ ᱫᱚ ᱪᱮᱫ ᱦᱚᱸ ᱵᱟᱝ᱾ ᱠᱷᱟᱹᱞᱤ ᱵᱷᱮᱣᱱᱟ, ᱠᱷᱟᱹᱞᱤ ᱦᱤᱱᱫᱩ ᱫᱷᱚᱨᱚᱢᱮᱢ ᱵᱟᱛᱟ ᱫᱚᱦᱚ ᱟᱠᱟᱫᱼᱟ, ᱦᱤᱱᱫᱩ ᱫᱷᱚᱨᱚᱢᱮᱢ ᱥᱟᱢᱴᱟᱣ ᱫᱚᱦᱚ ᱟᱠᱟᱫᱼᱟ, ᱦᱤᱱᱫᱩ ᱫᱷᱚᱨᱚᱢᱮᱢ ᱠᱮᱴᱮᱡ ᱨᱩᱣᱟᱹᱲᱟ, ᱦᱤᱱᱫᱩ ᱫᱷᱚᱨᱚᱢ ᱨᱮᱭᱟᱜ ᱵᱟᱹᱭᱦᱟᱹᱲ ᱟᱢᱮᱢ ᱫᱚᱲᱦᱚᱭᱮᱜᱼᱟ᱾ ᱵᱟᱥ, ᱤᱱᱟᱹᱜᱮ᱾ ᱪᱮᱫ ᱦᱚᱸ ᱵᱟᱝ ᱠᱟᱱᱟ ᱱᱚᱣᱟ ᱫᱚ, ᱪᱮᱫ ᱦᱚᱸ ᱵᱟᱝ ᱠᱟᱱᱟ᱾ ᱟᱵᱚᱣᱟᱜ ᱫᱚ ᱥᱚᱦᱨᱟᱭ ᱨᱮ ᱢᱮᱱᱟᱜᱼᱟ, ᱥᱚᱦᱨᱟᱭ ᱨᱮ ᱢᱮᱱᱟᱜᱼᱟ᱾ ᱡᱟᱦᱟᱸ ᱦᱤᱞᱳᱜ ᱫᱟᱠᱟᱭ ᱦᱤᱞᱳᱜ ᱫᱚ ᱤᱥᱤᱭᱟᱜ ᱨᱟᱱ ᱦᱩᱭᱮᱱ, ᱠᱩᱰᱤ ᱠᱟᱹᱠᱩᱣᱟᱹ ᱦᱩᱭᱮᱱ, ᱟᱭᱳ ᱦᱚᱲ ᱠᱚ ᱵᱚᱸᱜᱟ ᱯᱷᱩᱲᱩᱜ ᱨᱮ ᱱᱤᱨᱟᱹᱭ ᱥᱟᱛᱞᱟ ᱦᱚᱞᱚᱝ, ᱚᱱᱟ ᱠᱚ ᱛᱟᱯᱟᱜᱟᱜ ᱛᱮ ᱥᱤᱸᱫᱩᱨ ᱠᱚ ᱴᱤᱰᱟᱹᱜᱟᱜᱼᱟ᱾ ᱤᱱᱟᱹ ᱛᱟᱭᱚᱢ ᱵᱷᱤᱛᱟᱹᱨ ᱨᱮ ᱦᱟᱺᱰᱤ ᱵᱚᱱ ᱵᱚᱸᱜᱟᱭᱟ᱾ ᱚᱱᱟ ᱛᱮᱜᱮ ᱱᱟᱯᱟᱭᱚᱜ ᱦᱩᱭᱩᱜᱼᱟ, ᱚᱸᱰᱮ ᱜᱮᱵᱚᱱ ᱵᱟᱠᱷᱮᱬᱟ᱾ ᱜᱟᱹᱰᱤ ᱨᱮ ᱜᱷᱚᱲᱟ ᱨᱮ ᱡᱟᱦᱟᱸ ᱥᱮᱫ ᱦᱤᱡᱩᱜ ᱨᱮ ᱥᱮᱱᱚᱜ ᱨᱮ ᱱᱟᱭ ᱵᱟᱲᱮ ᱱᱟᱯᱟᱭ ᱵᱟᱲᱮ, ᱴᱟᱴᱠᱟ ᱟᱞᱚ ᱵᱷᱤᱲᱠᱤ ᱟᱞᱚ, ᱠᱚᱞ ᱨᱮ ᱢᱮᱥᱤᱱ ᱨᱮ ᱦᱟᱲᱟᱜ ᱟᱞᱚ ᱵᱚᱡᱚᱜ ᱟᱞᱚ, ᱵᱩᱜᱤ ᱵᱟᱹᱲᱤᱡ ᱱᱟᱭ ᱵᱟᱲᱮ ᱱᱟᱯᱟᱭ ᱵᱟᱲᱮ, ᱡᱟᱦᱟᱸ ᱥᱮᱫ ᱦᱤᱡᱩᱜ ᱥᱮᱱᱚᱜ ᱨᱮ ᱢᱮᱬᱦᱮᱫ ᱛᱤ ᱢᱮᱬᱦᱮᱫ ᱡᱟᱸᱜᱟ ᱦᱮᱡ ᱠᱚᱜ ᱥᱮᱴᱮᱨ ᱠᱚᱜ ᱢᱟ ᱛᱚᱵᱮ ᱠᱷᱟᱱ ᱜᱚᱸᱥᱟᱭ᱾ ᱢᱟ 23 ᱛᱟᱹᱨᱤᱠᱷ ᱦᱤᱞᱳᱜ ᱠᱷᱚᱱᱟᱜ ᱱᱚᱜᱼᱚᱭ ᱞᱮ ᱡᱟᱦᱟᱸ ᱫᱚ ᱛᱟᱯᱟᱱ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ ᱛᱚᱵᱮ ᱠᱷᱟᱱ ᱜᱚᱸᱥᱟᱭ᱾ ᱱᱚᱝᱠᱟ ᱵᱚᱱ ᱵᱟᱠᱷᱮᱬᱟ᱾ ᱡᱚᱛᱚᱣᱟᱜ ᱚᱸᱰᱮ ᱜᱮᱵᱚᱱ ᱞᱟᱹᱭ ᱠᱟᱜᱼᱟ ᱩᱱ ᱡᱚᱦᱚᱜ ᱜᱮ᱾ ᱛᱚ ᱟᱢ ᱫᱚ ᱟᱵᱚᱣᱟᱜ ᱵᱚᱸᱜᱟ ᱵᱩᱨᱩ ᱨᱮ ᱢᱮᱥᱟᱜ ᱛᱚᱵᱮ ᱛᱚ ᱚᱱᱟ ᱫᱚᱢ ᱪᱮᱫ ᱠᱟᱜᱼᱟ᱾ ᱟᱢᱟᱜ ᱥᱠᱩᱞ ᱨᱮ ᱠᱷᱚᱱᱟᱜ ᱜᱚᱬᱮᱥ ᱯᱩᱡᱟᱹ ᱠᱷᱚᱱᱮᱢ ᱪᱮᱫ ᱟᱠᱟᱜᱼᱟ ᱡᱮ ᱢᱩᱨᱛᱤ ᱫᱚ ᱟᱵᱚᱣᱟᱜ ᱥᱮᱵᱟ ᱠᱟᱱᱟ, ᱚᱱᱟᱜᱮᱢ ᱯᱟᱸᱡᱟ ᱟᱠᱟᱜᱼᱟ᱾ ᱭᱟ, ᱟᱵᱚᱣᱟᱜ ᱥᱮᱵᱟ ᱫᱮᱵᱟ ᱵᱚᱸᱜᱟ ᱵᱩᱨᱩ ᱨᱮᱦᱚᱸ ᱢᱮᱥᱟ ᱵᱤᱰᱟᱹᱜ ᱢᱮ᱾ ᱟᱢ ᱚᱸᱰᱮ ᱦᱚᱸᱢ ᱪᱮᱫᱟ᱾ ᱛᱚ ᱟᱢᱟᱜ ᱵᱟᱢ ᱪᱮᱫ ᱟᱠᱟᱫ, ᱮᱱᱠᱷᱟᱱ ᱦᱚᱲᱟᱜ ᱮᱢ ᱯᱟᱸᱡᱟᱭᱟ, ᱪᱮᱫᱟᱜ ᱵᱟᱢ ᱯᱟᱸᱡᱟᱭᱟ ᱢᱟᱥᱮ ᱞᱟᱹᱭ ᱢᱮ? ᱚᱱᱟ ᱪᱮᱠᱟ ᱜᱮ ᱦᱚᱲᱟᱜ ᱮᱢ ᱯᱟᱸᱡᱟ ᱠᱟᱱᱟ᱾ ᱟᱫᱚ ᱦᱤᱲᱤᱧ ᱥᱟᱹᱨᱤ ᱠᱟᱜ ᱢᱮ, ᱵᱤᱥᱠᱚᱨᱢᱟ ᱫᱚ ᱟᱵᱚᱣᱟᱜ ᱫᱚ ᱵᱟᱝ ᱠᱟᱱᱟ᱾ ᱛᱮᱦᱮᱧ ᱱᱚᱜᱼᱚᱭ ᱤᱧ ᱧᱮᱞ ᱦᱚᱪᱚᱭᱮᱫ ᱯᱮ ᱛᱟᱵᱚᱱᱟ, ᱤᱧᱟᱹᱜ ᱦᱚᱸ ᱜᱟᱹᱰᱤ ᱜᱷᱚᱲᱟ ᱢᱮᱱᱟᱜᱼᱟ᱾ ᱚᱱᱮ ᱚᱱᱠᱟᱱ ᱠᱟᱛᱷᱟ᱾ ᱚᱱᱟ ᱪᱮᱠᱟ ᱤᱧ ᱢᱟᱛᱚ ᱵᱟᱹᱧ ᱵᱚᱸᱜᱟ ᱫᱮᱵᱟᱭᱮᱜᱼᱟ, ᱥᱮᱵᱟ ᱫᱮᱵᱟᱭᱮᱜᱼᱟ᱾ ᱤᱧ ᱫᱚ ᱟᱵᱚ ᱞᱮᱠᱟᱛᱤᱧ ᱵᱚᱸᱜᱟ ᱵᱩᱨᱩᱭᱟ ᱟᱨ ᱟᱵᱚᱣᱟᱜ ᱫᱷᱚᱨᱚᱢ ᱞᱮᱠᱟᱛᱤᱧ ᱥᱮᱵᱟ ᱫᱮᱵᱟᱭᱟ᱾ ᱢᱟ, ᱟᱯᱮ ᱛᱟᱵᱚᱱ ᱩᱭᱦᱟᱹᱨ ᱯᱮ, ᱦᱤᱱᱫᱩ ᱫᱷᱚᱨᱚᱢ ᱥᱮᱨᱣᱟ ᱛᱮᱯᱮ ᱛᱟᱲᱟᱢᱟ ᱪᱮ ᱟᱵᱚᱣᱟᱜ ᱥᱟᱨᱱᱟ ᱫᱷᱚᱨᱚᱢ ᱥᱮᱨᱣᱟ ᱛᱮᱯᱮ ᱛᱟᱲᱟᱢᱟ? ᱡᱚᱦᱟᱨ ᱜᱮ᱾